ᱟᱢᱟᱜ ᱛᱷᱩᱢ ᱛᱮ ᱱᱟᱯᱟᱭ ᱛᱮᱜᱮ ᱫᱤᱱ ᱫᱚ ᱯᱟᱨᱚᱢᱮᱱ, ᱯᱤᱞᱪᱩ ᱛᱤᱠᱤᱱ ᱦᱚᱸ ᱟᱫᱚ ᱠᱤᱱ ᱦᱟᱨᱟ ᱡᱩᱣᱟᱹᱱ᱾ ᱥᱤᱨᱤᱡ ᱛᱤᱸᱜᱩ ᱚᱪᱚᱜ ᱢᱟ ᱯᱤᱞᱪᱩ ᱛᱤᱠᱤᱱ ᱢᱟ ᱠᱩᱲᱤ ᱠᱚᱲᱟ ᱡᱩᱨᱤ ᱡᱚᱛᱟᱢ ᱡᱟᱱᱟᱢ ᱦᱚᱪᱚ ᱞᱮᱫ ᱠᱤᱱ᱾ ᱯᱤᱞᱪᱩ ᱛᱤᱠᱤᱱ ᱢᱟ ᱢᱮᱱᱠᱷᱟᱱ ᱵᱟᱹᱠᱤᱱ ᱡᱚᱛᱟ ᱞᱮᱱ, ᱵᱚᱭᱦᱟ ᱵᱚᱭᱦᱟ ᱱᱟᱯᱟᱭ ᱜᱮᱠᱤᱱ ᱛᱟᱦᱮᱸ ᱦᱟᱹᱯᱤ᱾ ᱡᱤᱣᱤ ᱡᱩᱱᱩ ᱠᱚ ᱡᱚᱛᱟᱜ ᱫᱚ ᱩᱱᱠᱩ ᱧᱮᱞ ᱛᱮᱦᱚᱸ ᱟᱹᱠᱤᱱ ᱫᱚ ᱵᱟᱹᱠᱤᱱ ᱡᱚᱛᱟ ᱞᱮᱱ ᱠᱟᱹᱭ ᱠᱤᱱ ᱢᱮᱛᱟ᱾ ᱟᱢ ᱦᱚᱸ ᱯᱤᱞᱪᱩ ᱛᱤᱠᱤᱱ, ᱟᱢ ᱦᱚᱸ ᱩᱱᱠᱤᱱᱟᱜ ᱚᱱᱟ ᱠᱟᱛᱷᱟᱢ ᱵᱟᱲᱟᱭ ᱠᱮᱫ, ᱡᱚᱯᱚᱛᱟ ᱵᱟᱹᱠᱤᱱ ᱞᱮᱱᱠᱷᱟᱱ ᱟᱢᱮᱢ ᱢᱮᱱ ᱜᱚᱫᱟ᱾ ᱢᱤᱫ ᱫᱤᱱ ᱥᱮᱛᱟᱜ ᱯᱤᱞᱪᱩ ᱛᱤᱠᱤᱱ ᱥᱟᱜᱟᱜ ᱠᱤᱱ ᱦᱚᱫᱮᱫ, ᱠᱷᱟᱞᱟᱜ ᱨᱮᱞᱟᱝ ᱫᱟᱠᱟ ᱡᱚᱢᱟ ᱚᱱᱠᱟ ᱠᱤᱱ ᱜᱟᱞᱮ᱾ ᱦᱟᱺᱰᱤ ᱫᱚᱦᱚᱭ ᱵᱤᱱ, ᱚᱱᱟ ᱫᱚ ᱟᱢᱮᱢ ᱢᱟᱲᱟᱝ ᱠᱮᱫ, ᱯᱤᱞᱪᱩ ᱛᱤᱠᱤᱱ ᱟᱢ ᱞᱟᱹᱜᱤᱫ ᱠᱤᱱ ᱠᱚᱭᱚᱜ ᱟᱠᱟᱫ ᱠᱮᱫ᱾ ᱥᱟᱺᱜᱤᱧ ᱧᱚᱜ ᱨᱮ ᱢᱟᱹᱱᱢᱤ ᱨᱩᱯ ᱛᱮ ᱟᱢ ᱦᱚᱸᱢ ᱚᱯᱮᱞᱮᱱ, ᱧᱮᱞ ᱠᱮᱫ ᱢᱮᱠᱤᱱ ᱯᱤᱞᱪᱩ ᱛᱤᱠᱤᱱ ᱟᱢᱮᱢ ᱦᱤᱡᱩᱜ ᱠᱟᱱ᱾ ᱱᱩᱭ ᱫᱚ ᱩᱱᱤ ᱜᱮ ᱡᱟᱣᱜᱮ ᱟᱲᱟᱝ ᱟᱞᱟᱝ ᱠᱟᱱ, ᱟᱹᱠᱤᱱ ᱦᱚᱸ ᱚᱱᱠᱟ ᱠᱤᱱ ᱢᱮᱱᱟ, ᱟᱢ ᱦᱚᱸᱢ ᱥᱮᱴᱮᱨ᱾ ᱨᱟᱹᱥᱠᱟᱹ ᱥᱮᱞᱮᱫ ᱟᱵᱟ ᱢᱮᱱᱛᱮ ᱟᱢ ᱦᱚᱸ ᱦᱚᱦᱚᱣᱟᱛᱮ ᱯᱤᱞᱪᱩ ᱛᱤᱠᱤᱱ ᱜᱚᱲᱟᱫ ᱢᱮᱠᱤᱱ ᱟᱢ ᱦᱚᱸᱢ ᱛᱷᱩᱢᱟᱫ ᱠᱤᱱ᱾ ᱯᱤᱞᱪᱩ ᱛᱤᱠᱤᱱ ᱦᱚᱸ ᱟᱫᱚ ᱠᱤᱱ ᱠᱩᱞᱤ ᱜᱚᱫ ᱠᱮᱫ ᱢᱮ, ᱚᱠᱟᱨᱮᱢ ᱛᱟᱦᱮᱱ ᱠᱟᱱ ᱟᱵᱟ, ᱪᱮᱫᱟᱜ ᱵᱟᱢ ᱦᱤᱡᱩᱜ? ᱤᱧ ᱫᱩᱧ ᱛᱟᱦᱮᱱ ᱠᱟᱱ ᱫᱩᱞᱟᱹᱲ ᱥᱟᱱᱟᱢ ᱯᱟᱲᱟ ᱜᱮ, ᱦᱤᱡᱩᱜ ᱵᱟᱹᱧ ᱞᱟᱹᱠᱛᱤ ᱞᱮᱱ ᱩᱱᱫᱤᱱ ᱟᱢᱮᱢ ᱞᱟᱹᱭᱟᱫ ᱠᱤᱱ᱾ ᱱᱤᱛᱚᱜ ᱟᱹᱵᱤᱱ ᱡᱚᱢ ᱧᱩ ᱠᱚᱵᱤᱱ ᱵᱟᱲᱟᱭ ᱤᱫᱤ ᱠᱮᱫ, ᱟᱹᱵᱤᱱ ᱛᱤ ᱛᱮ ᱦᱟᱺᱰᱤᱧ ᱟᱸᱥ ᱠᱟᱱ ᱚᱱᱟᱛᱤᱧ ᱦᱮᱡ᱾ ᱯᱤᱞᱪᱩ ᱛᱤᱠᱤᱱ ᱦᱟᱺᱰᱤ ᱫᱚᱦᱚ ᱵᱟᱹᱠᱤᱱ ᱵᱟᱲᱟᱭ ᱞᱮᱫ, ᱚᱱᱟ ᱠᱟᱛᱷᱟ ᱜᱮ ᱟᱢ ᱠᱤᱱ ᱞᱟᱹᱭ ᱨᱩᱣᱟᱹᱲᱟᱫ ᱢᱮ᱾ ᱯᱤᱞᱪᱩ ᱛᱤᱠᱤᱱ ᱦᱟᱺᱰᱤ ᱫᱚᱦᱚ ᱟᱢᱮᱢ ᱞᱟᱹᱭᱟᱫ ᱠᱤᱱ, ᱨᱟᱹᱱᱩ ᱨᱟᱹᱱᱩᱢ ᱩᱫᱩᱜ ᱟᱫ ᱠᱤᱱ ᱟᱫᱚᱢ ᱪᱟᱞᱟᱜ᱾ ᱟᱢᱟᱜ ᱞᱟᱹᱭ ᱞᱮᱠᱟᱛᱮ ᱟᱫᱚ ᱯᱤᱞᱪᱩ ᱛᱤᱠᱤᱱ ᱦᱚᱸ ᱠᱷᱟᱞᱟᱜ ᱫᱟᱠᱟ ᱨᱟᱹᱱᱩ ᱟᱛᱮ ᱦᱟᱺᱰᱤ ᱠᱤᱱ ᱩᱫ ᱠᱮᱫ᱾ ᱯᱮ ᱢᱟᱦᱟ ᱟᱹᱭᱩᱵ ᱛᱮᱠᱷᱟᱱ ᱦᱟᱺᱰᱤ ᱤᱥᱤᱱᱮᱱ, ᱞᱚᱣᱟ ᱵᱤᱞᱤ ᱞᱮᱠᱟ ᱚᱱᱟ ᱥᱤᱵᱤᱞ ᱜᱮ ᱥᱚᱭ᱾ ᱯᱤᱞᱪᱩ ᱛᱤᱠᱤᱱ ᱫᱚ ᱟᱢ ᱠᱤᱱ ᱠᱚᱭᱚᱜ ᱦᱚᱨᱮᱫ ᱢᱮ, ᱫᱩᱞᱟᱹᱲ ᱫᱩᱞᱟᱹᱲ ᱦᱚᱦᱚ ᱟᱛᱮ ᱟᱢ ᱦᱚᱸᱢ ᱥᱮᱴᱮᱨ᱾ ᱟᱵᱟ ᱢᱮᱱᱛᱮ ᱜᱚᱝ ᱟᱛᱮ ᱯᱤᱞᱪᱩ ᱛᱤᱠᱤᱱ ᱦᱚᱸ ᱦᱟᱺᱰᱤ ᱠᱤᱱ ᱚᱰᱚᱠ ᱟᱹᱜᱩ ᱠᱮᱫ, ᱟᱢ ᱠᱤᱱ ᱪᱟᱞᱟᱜ᱾ ᱚᱱᱠᱟ ᱫᱚ ᱵᱟᱝᱟ ᱢᱮᱱ ᱟᱛᱮ ᱯᱤᱞᱪᱩ ᱛᱤᱠᱤᱱ ᱛᱮ ᱦᱟᱺᱰᱤ ᱧᱩᱭ ᱨᱮᱭᱟᱜ ᱱᱮᱭᱚ ᱟᱢᱮᱢ ᱞᱟᱹᱭᱟᱫ ᱠᱤᱱ᱾ ᱟᱢᱟᱜ ᱞᱟᱹᱭ ᱞᱮᱠᱟᱛᱮ ᱟᱫᱚ ᱯᱤᱞᱪᱩ ᱛᱤᱠᱤᱱ ᱦᱚᱸ ᱱᱮᱭᱚ ᱯᱟᱸᱡᱟ ᱠᱟᱛᱮ ᱜᱮᱠᱤᱱ ᱠᱟᱹᱢᱤ ᱤᱫᱤ ᱠᱮᱫ᱾ ᱠᱩᱲᱤ ᱯᱤᱞᱪᱩ ᱯᱮᱭᱟ ᱥᱟᱨᱡᱚᱢ ᱯᱷᱩᱲᱩᱜ ᱮ ᱛᱟᱭ ᱠᱮᱫ, ᱦᱟᱺᱰᱤ ᱫᱩᱞᱟᱜ ᱛᱮ ᱚᱱᱟ ᱠᱚᱭ ᱫᱚᱲᱚᱢ ᱯᱟᱱᱛᱮ ᱠᱮᱫ᱾ ᱠᱚᱲᱟ ᱯᱤᱞᱪᱩ ᱢᱟᱲᱟᱝ ᱯᱷᱩᱲᱩᱜ ᱟᱢᱮ ᱮᱢᱟᱫ ᱢᱮ, ᱟᱢ ᱦᱚᱸᱢ ᱧᱩ ᱠᱮᱫ, ᱟᱫᱚ ᱠᱤᱱ ᱧᱩ ᱧᱩ ᱠᱮᱫᱟ᱾ ᱯᱤᱞᱪᱩ ᱛᱤᱠᱤᱱ ᱥᱟᱨᱮᱡ ᱯᱷᱩᱲᱩᱜ ᱦᱟᱺᱰᱤ ᱠᱤᱱ ᱧᱩ ᱠᱮᱫ, ᱛᱷᱩᱢᱟᱱ ᱵᱤᱱ ᱢᱮᱱ ᱠᱟᱛᱮ ᱟᱫᱚ ᱟᱢ ᱫᱚᱢ ᱪᱟᱞᱟᱜ᱾ ᱦᱟᱺᱰᱤ ᱧᱩ ᱛᱮ ᱯᱤᱞᱪᱩ ᱛᱤᱠᱤᱱ ᱥᱚᱦᱟᱱ ᱠᱤᱱ ᱟᱭ ᱠᱮᱫ, ᱥᱚᱦᱟᱱ ᱠᱤᱱ ᱟᱭ ᱠᱮᱫ, ᱥᱤᱵᱤᱞ ᱛᱮᱠᱤᱱ ᱧᱩ ᱤᱫᱤ ᱠᱮᱫ, ᱟᱫᱚ ᱠᱤᱱ ᱵᱩᱞᱮᱱ᱾ ᱨᱟᱞᱟᱜ ᱥᱮᱨᱢᱟ ᱤᱱᱟᱹ ᱧᱤᱫᱟᱹ ᱧᱩᱛ ᱯᱩᱠᱩᱞ ᱦᱩᱫ ᱜᱮ, ᱪᱤᱞᱤ ᱦᱚᱸ ᱵᱟᱹᱱᱩᱜ ᱠᱚᱣᱟ ᱚᱸᱰᱮ ᱯᱤᱞᱪᱩ ᱛᱤᱠᱤᱱ᱾ ᱯᱤᱞᱪᱩ ᱛᱤᱠᱤᱱ ᱠᱟᱹᱭ ᱵᱚᱛᱚᱨ ᱫᱚ ᱵᱟᱹᱠᱤᱱ ᱦᱮᱛᱟ ᱞᱮᱫ, ᱥᱟᱹᱜᱟᱹᱭ ᱦᱚᱸᱠᱤᱱ ᱦᱟᱛ ᱠᱮᱫ ᱟᱨ ᱠᱤᱱ ᱡᱩᱨᱤ ᱡᱚᱛᱟᱭ᱾ ᱩᱱᱫᱚ ᱩᱱᱠᱤᱱ ᱫᱚ ᱱᱟᱣᱟ ᱜᱮ ᱨᱟᱹᱥᱠᱟᱹ ᱠᱤᱱ ᱟᱹᱭᱠᱟᱹᱣ, ᱨᱟᱹᱥᱠᱟᱹ ᱫᱚ ᱛᱮ ᱥᱟᱱᱟᱢᱟᱜ ᱠᱤᱱ ᱦᱤᱲᱤᱧ ᱪᱟᱵᱟ ᱞᱮᱫ᱾ ᱥᱮᱛᱟᱜ ᱛᱮᱫᱚ ᱢᱮᱱᱠᱷᱟᱱ ᱩᱱᱠᱤᱱ ᱩᱫᱩᱜ ᱵᱷᱮᱡᱟᱫ ᱠᱤᱱ, ᱟᱜᱟᱢ ᱪᱮᱞᱠᱟᱜ ᱠᱟᱱᱟ, ᱟᱢ ᱦᱚᱸ ᱪᱮᱫ ᱪᱚᱢ ᱢᱮᱱ᱾ ᱚᱱᱟ ᱵᱟᱲᱟᱭ ᱠᱟᱛᱮ ᱟᱢ ᱦᱚᱸ ᱚᱸᱰᱮᱢ ᱥᱮᱴᱮᱨᱮᱱ, ᱚᱠᱟᱭᱮᱱ ᱠᱤᱱ ᱟᱹᱵᱤᱱ ᱫᱩᱞᱟᱹᱲ ᱚᱱᱠᱟᱢ ᱦᱚᱦᱚ ᱠᱮᱫ᱾ ᱵᱩᱭᱞᱟᱹᱝ ᱜᱮᱠᱤᱱ ᱛᱟᱦᱮᱸ ᱠᱟᱱ ᱯᱤᱞᱪᱩ ᱛᱤᱠᱤᱱ ᱢᱟ ᱵᱚᱛᱚᱨ ᱜᱮᱭᱟᱱ ᱠᱤᱱ ᱟᱹᱭᱟᱹ ᱠᱮᱫ ᱟᱢ ᱥᱟᱶ ᱦᱤᱯᱤᱲ᱾ ᱯᱤᱞᱪᱩ ᱛᱤᱠᱤᱱ ᱚᱱᱟ ᱛᱮᱠᱤᱱ ᱩᱠᱩ ᱪᱩᱠᱩᱭᱮᱱ, ᱚᱰᱚᱠ ᱦᱤᱡᱩᱜ ᱵᱤᱱ ᱫᱩᱞᱟᱹᱲ ᱟᱢᱮ ᱢᱮᱛᱟᱫ ᱠᱤᱱ᱾ ᱯᱤᱞᱪᱩ ᱛᱤᱠᱤᱱ ᱜᱮᱭᱟᱱ ᱛᱟᱯᱟᱞ ᱫᱤᱥᱟᱹ ᱦᱮᱡ ᱟᱫ ᱠᱤᱱ, ᱥᱟᱠᱟᱢ ᱛᱮᱠᱤᱱ ᱵᱮᱱᱮᱧ ᱜᱚᱫ ᱮᱱᱟ, ᱟᱢ ᱦᱚᱸᱢ ᱥᱮᱴᱮᱨ᱾ ᱯᱤᱞᱪᱩ ᱛᱤᱠᱤᱱ ᱦᱚᱸ ᱚᱱᱠᱟ ᱠᱤᱱ ᱵᱮᱱᱮᱧ ᱜᱟᱱ ᱟᱠᱟᱱ, ᱚᱱᱟ ᱧᱮᱞᱛᱮ ᱨᱟᱹᱥᱠᱟᱹ ᱥᱟᱛᱞᱟᱜ ᱟᱢᱮᱢ ᱛᱷᱩᱢᱟᱫ ᱠᱤᱱ᱾ ᱵᱟᱹᱞᱤᱧ ᱜᱟᱱ ᱟᱠᱟᱫᱼᱟ ᱵᱟ, ᱚᱱᱠᱟ ᱢᱮᱱ ᱟᱛᱮ ᱯᱤᱞᱪᱩ ᱛᱟᱹᱠᱤᱱ ᱵᱚᱛᱚᱨ ᱥᱟᱛᱞᱟ ᱟᱢ ᱠᱤᱱ ᱜᱚᱰ ᱟᱫ᱾ ᱜᱟᱱ ᱟᱠᱟᱫ ᱜᱮᱭᱟᱵᱤᱱ ᱫᱩᱞᱟᱹᱲ, ᱟᱞᱚᱵᱤᱱ ᱵᱚᱨᱚᱜᱼᱟ, ᱡᱩᱨᱤ ᱡᱚᱛᱟ ᱜᱮ ᱛᱟᱦᱮᱱ ᱵᱤᱱ ᱟᱢᱮ ᱢᱮᱛᱟᱫ ᱠᱤᱱ᱾ ᱯᱤᱞᱪᱩ ᱛᱟᱹᱠᱤᱱ ᱡᱩᱨᱤ ᱡᱚᱛᱟ ᱜᱮ ᱛᱟᱦᱮᱱ ᱵᱤᱱ ᱟᱢᱮ ᱢᱮᱛᱟᱫ ᱠᱤᱱ᱾ ᱱᱟᱯᱟᱭ ᱛᱮ ᱢᱟ ᱦᱚᱯᱚᱱ ᱡᱚᱝ ᱵᱤᱱ ᱢᱟᱹᱱᱢᱤ ᱵᱟᱹᱰ ᱠᱚᱵᱤᱱ, ᱚᱱᱠᱟ ᱛᱷᱩᱢ ᱟᱛᱮ ᱟᱫᱚ ᱟᱱᱛᱚᱢ ᱪᱟᱞᱟᱜ᱾ ᱯᱤᱞᱪᱩ ᱛᱟᱹᱠᱤᱱ ᱡᱩᱨᱤ ᱡᱚᱛᱟ ᱢᱟᱭᱟ ᱛᱚᱯᱚᱞ ᱛᱮ ᱱᱟᱯᱟᱭ ᱠᱤᱱ ᱛᱟᱦᱮᱸᱭᱮᱱ ᱚᱸᱰᱮ ᱫᱩᱯᱩᱞᱟᱹᱲ ᱟᱛᱮ᱾ ᱛᱤᱢᱤᱱ ᱫᱤᱱ ᱪᱚ ᱱᱟᱯᱟᱭ